ᱪᱟᱞᱟᱜ ᱠᱟᱱᱟ᱾ ᱡᱟᱦᱟᱸᱭ ᱠᱚ ᱥᱤᱨᱯᱟᱹ ᱠᱚ ᱧᱟᱢ ᱮᱫᱟ, ᱩᱱᱠᱩ ᱠᱚ ᱥᱤᱨᱯᱟᱹ ᱠᱚ ᱮᱢᱟ ᱠᱚ ᱠᱟᱱᱟ᱾ ᱚᱠᱚᱭ ᱠᱟᱱᱟᱭ? ᱦᱮᱸ? ᱚᱠᱚᱭ ᱠᱟᱱᱟᱭ? ᱦᱮᱸ, ᱜᱟᱭᱟᱱ ᱫᱚ ᱢᱚᱴᱟᱢᱩᱴᱤ ᱟᱹᱰᱤ ᱱᱟᱯᱟᱭ ᱦᱩᱭᱱᱟ, ᱦᱚᱲ ᱦᱚᱸ ᱵᱷᱟᱹᱜᱤ ᱠᱚ ᱡᱟᱣᱨᱟ ᱞᱮᱱᱟ᱾ ᱡᱟᱦᱟᱸᱭ ᱠᱚ ᱵᱟᱯᱮ ᱦᱮᱡ ᱠᱟᱱᱟ ᱜᱟᱭᱟᱱ ᱧᱮᱞ, ᱧᱮᱞ ᱯᱮ ᱦᱟᱸᱜ ᱠᱷᱟᱱ ᱪᱮᱱᱮᱞ ᱨᱮ ᱟᱯᱞᱳᱰ ᱦᱩᱭᱩᱜᱼᱟ ᱜᱟᱭᱟᱱ ᱠᱚ᱾ ᱱᱚᱣᱟ ᱠᱤᱪᱷᱩ ᱠᱷᱚᱱ ᱞᱟᱦᱟ ᱜᱮ ᱜᱟᱭᱟᱱ ᱫᱚ ᱪᱟᱵᱟᱭᱮᱱᱟ, ᱡᱚᱛᱚ ᱦᱚᱲ ᱚᱲᱟᱜ ᱠᱚ ᱪᱟᱞᱟᱜ ᱠᱟᱱᱟ᱾ ᱵᱟᱹᱧ ᱧᱮᱞ ᱫᱟ, ᱞᱟᱸᱫᱟᱧ ᱠᱟᱱᱟ᱾ ᱟᱞᱚ ᱥᱮ᱾ ᱡᱟᱦᱟᱸᱭ ᱩᱱᱤ ᱥᱤᱨᱯᱟᱹ ᱤᱫᱤ ᱦᱮᱡ ᱟᱠᱟᱱᱟ, ᱩᱱᱤ ᱫᱚ ᱦᱩᱭᱩᱜ ᱠᱟᱱᱟ ᱨᱚᱢ ᱡᱚᱢ ᱨᱩᱥᱤᱠᱟ ᱨᱟᱹᱥᱠᱟᱹ ᱢᱚᱦᱚᱞ, ᱡᱩᱣᱟᱹᱱ ᱥᱟᱶᱛᱟ ᱠᱷᱟᱛᱲᱟ ᱵᱟᱸᱠᱩᱲᱟ᱾ ᱯᱩᱛᱷᱤ ᱧᱩᱛᱩᱢ ᱞᱤᱯᱩᱨ ᱛᱟᱭ᱾ ᱟᱪᱪᱷᱟ, ᱱᱚᱰᱮ ᱡᱟᱦᱟᱸᱭ ᱠᱚ ᱜᱟᱭᱟᱱ ᱧᱮᱞ ᱠᱚ ᱦᱮᱡ ᱞᱮᱱᱟ, ᱡᱚᱦᱟᱨ ᱫᱟᱠᱚ ᱢᱤᱫ ᱵᱟᱨ ᱦᱚᱲ᱾ ᱦᱮᱸ, ᱱᱚᱰᱮ ᱠᱚ ᱵᱚᱸᱜᱟ ᱵᱩᱨᱩ ᱠᱟᱫᱟ ᱜᱟᱭᱟᱱ ᱯᱟᱛᱟ ᱴᱟᱺᱰᱤ ᱨᱮ᱾ ᱥᱩᱱᱤᱞ ᱴᱩᱰᱩ᱾ ᱚᱸᱰᱮ ᱠᱚ ᱡᱚᱦᱟᱨ ᱦᱚᱴᱚᱣᱟᱜ ᱠᱟᱱᱟ᱾ ᱪᱟᱵᱟᱭᱮᱱᱟ ᱜᱟᱭᱟᱱ᱾ ᱪᱮᱫ ᱟᱨ ᱚᱠᱟ ᱥᱮᱫ ᱵᱚᱱ ᱪᱟᱞᱟᱜᱼᱟ? ᱞᱟᱠᱪᱟᱨ ᱟᱨ ᱢᱚᱦᱚᱞ ᱰᱨᱟᱢᱟᱴᱤᱠ ᱠᱞᱟᱵᱽ ᱨᱮᱱ ᱥᱩᱛᱨᱮᱛ ᱜᱚᱢᱠᱮ, ᱢᱟ ᱟᱵᱮᱱ ᱦᱚᱸ ᱟᱞᱚ ᱵᱮᱱ ᱵᱤᱞᱚᱢᱟ, ᱠᱟᱨᱚᱱ ᱚᱠᱛᱚ ᱦᱚᱸ ᱪᱟᱵᱟᱣ ᱟᱠᱟᱱᱟ᱾ ᱟᱵᱮᱱᱟᱜ ᱥᱤᱨᱯᱟᱹ ᱤᱫᱤ ᱞᱟᱹᱜᱤᱫ ᱞᱮ ᱱᱮᱦᱚᱨᱚᱜ ᱠᱟᱱᱟ, ᱟᱵᱮᱱ ᱛᱟᱲᱟᱛᱟᱲᱤ ᱱᱚᱰᱮ ᱵᱮᱱ ᱦᱤᱡᱩᱜᱼᱟ᱾ ᱜᱟᱭᱟᱱ ᱫᱚ ᱪᱟᱵᱟᱭᱮᱱᱟ᱾ ᱱᱚᱜᱼᱚᱭ ᱦᱚᱲ ᱠᱚ ᱧᱮᱞ ᱧᱟᱢᱮᱫ ᱠᱚᱣᱟ᱾ ᱵᱟᱹᱱᱩᱜ ᱠᱚᱣᱟ ᱵᱮᱥᱤ᱾ ᱟᱪᱪᱷᱟ᱾ ᱞᱟᱠᱪᱟᱨ ᱟᱨᱡᱚ ᱢᱚᱦᱚᱞ ᱰᱨᱟᱢᱟᱴᱤᱠ ᱠᱞᱟᱵᱽ ᱨᱮᱱ ᱥᱩᱛᱨᱮᱛ ᱜᱚᱢᱠᱮ, ᱢᱟ ᱟᱵᱮᱱ ᱠᱷᱟᱹᱛᱤᱨ ᱟᱫᱚ ᱛᱤᱱ ᱜᱷᱟᱹᱲᱤᱡ ᱱᱚᱰᱮ ᱞᱮ ᱟᱭᱢᱟ ᱰᱚᱞᱢᱟᱭᱟ, ᱚᱱᱟᱛᱮ ᱟᱵᱮᱱ ᱴᱷᱮᱱ ᱱᱮᱦᱚᱨ ᱡᱮ ᱟᱵᱮᱱ ᱟᱵᱮᱱᱟᱜ ᱥᱤᱨᱯᱟᱹ ᱵᱮᱱ ᱤᱫᱤᱭᱟ᱾ ᱪᱮᱫ ᱠᱚ ᱞᱟᱹᱭᱫᱟ? ᱚᱠᱟᱭᱮᱱᱟᱭ ᱩᱱᱤ ᱟᱵᱚᱨᱮᱱ ᱟᱨ ᱢᱤᱫᱴᱟᱝ ᱜᱟᱛᱮ ᱠᱚᱲᱟ? ᱞᱟᱠᱪᱟᱨ ᱟᱨᱡᱟ ᱢᱚᱦᱚᱞ ᱰᱨᱟᱢᱟᱴᱤᱠ ᱠᱞᱟᱵᱽ ᱨᱮᱱ ᱥᱩᱛᱨᱮᱛ ᱜᱚᱢᱠᱮ ᱴᱷᱮᱱ ᱱᱮᱦᱚᱨ ᱛᱟᱦᱮᱱ ᱠᱟᱱᱟ, ᱢᱟ ᱟᱵᱮᱱ ᱦᱚᱸ ᱟᱵᱮᱱᱟᱜ ᱥᱤᱨᱯᱟᱹ ᱤᱫᱤ ᱵᱮᱱ᱾ ᱱᱩᱠᱩ ᱡᱚᱛᱚ ᱠᱚ ᱡᱟᱹᱯᱤᱫ ᱠᱟᱫᱟ ᱧᱤᱫᱟᱹ ᱵᱮᱲᱟ᱾ ᱥᱩᱫᱷᱩ ᱤᱧ ᱜᱮ ᱵᱮᱸᱜᱮᱫ ᱤᱧ ᱛᱟᱦᱮᱱᱟ᱾ ᱢᱤᱫᱴᱮᱡ ᱜᱟᱱ ᱧᱮᱞ ᱦᱩᱭ ᱞᱮᱱᱟ ᱴᱷᱤᱠ ᱴᱷᱟᱠ, ᱚᱱᱟ ᱱᱚᱣᱟ ᱪᱮᱫ ᱜᱟᱭᱟᱱ ᱧᱮᱞ ᱨᱮ ᱚᱱᱟ ᱟᱨᱟᱢ ᱢᱮᱱᱟᱜᱼᱟ, ᱡᱟᱹᱯᱤᱫᱟᱢ᱾ ᱦᱮᱸ᱾ ᱦᱚᱲᱟᱜ ᱤᱢᱳᱥᱚᱱᱮᱢ ᱧᱮᱞ ᱫᱟᱲᱮᱭᱟᱜᱼᱟ, ᱟᱢ ᱥᱮᱫ ᱠᱚᱭᱚᱜ ᱦᱩᱭᱩᱜᱼᱟ᱾ ᱤᱭᱟᱹ ᱨᱮ ᱟᱡ, ᱤᱭᱟᱹ ᱨᱮᱫᱚ ᱡᱮᱢᱚᱱ ᱜᱟᱭᱟᱱ ᱥᱴᱮᱡᱽ ᱨᱮ ᱟᱢ ᱥᱮᱫ ᱠᱚᱭᱚᱜ ᱢᱮ, ᱦᱚᱲᱟᱜ ᱢᱮᱫ ᱫᱟᱜ ᱡᱚᱨᱚᱜᱼᱟ᱾ ᱤᱭᱟᱹ ᱨᱮ, ᱠᱩᱪᱤ ᱨᱮ ᱛᱚ ᱯᱩᱨᱟᱹ, ᱵᱩᱡᱽ ᱞᱮᱫᱟ᱾ ᱠᱩᱪᱤ ᱨᱮ ᱛᱚ ᱯᱩᱨᱟᱹ᱾ ᱪᱟᱞᱟᱣ ᱦᱩᱭ ᱞᱮᱱᱟ᱾ ᱛᱩᱞᱟᱹᱣ ᱠᱟᱛᱮ ᱵᱷᱟᱭᱨᱟᱞ ᱠᱟᱛᱮ᱾ ᱚᱱᱮ ᱢᱮᱫ ᱫᱟᱜ ᱡᱚᱨᱚᱜ᱾ ᱞᱟᱠᱪᱟᱨ ᱟᱨᱡᱟ ᱢᱚᱦᱚᱞ ᱰᱨᱟᱢᱟᱴᱤᱠ ᱠᱞᱟᱵᱽ ᱨᱮᱱ ᱥᱩᱛᱨᱮᱛ ᱜᱚᱢᱠᱮ ᱴᱷᱮᱱ ᱱᱮᱦᱚᱨ ᱛᱟᱦᱮᱱ ᱠᱟᱱᱟ, ᱢᱟ ᱟᱵᱮᱱ ᱦᱚᱸ ᱟᱞᱚᱵᱮᱱ ᱵᱤᱞᱚᱢᱟ, ᱛᱟᱲᱟᱛᱟᱲᱤ ᱟᱵᱮᱱᱟᱜ ᱥᱤᱨᱯᱟᱹ ᱱᱚᱰᱮ ᱠᱷᱚᱱ ᱤᱫᱤ ᱛᱟᱵᱮᱱ᱾ ᱜᱷᱟᱜᱽᱨᱟ ᱨᱮ᱾ ᱤᱭᱟᱹᱭᱟ᱾ ᱦᱮᱸ, ᱜᱷᱟᱜᱽᱨᱟ ᱨᱮᱜᱮ᱾ ᱜᱷᱟᱜᱽᱨᱟ ᱨᱮ ᱢᱮᱱᱟᱜᱼᱟ᱾ ᱞᱟᱠᱪᱟᱨ ᱟᱨᱡᱟ ᱢᱚᱦᱚᱞ ᱰᱨᱟᱢᱟᱴᱤᱠ ᱠᱞᱟᱵᱽ ᱨᱮᱱ ᱥᱩᱛᱨᱮᱛ ᱜᱚᱢᱠᱮ ᱴᱷᱮᱱ ᱱᱮᱦᱚᱨ ᱛᱟᱦᱮᱱ ᱠᱟᱱᱟ, ᱢᱟ ᱟᱵᱮᱱ ᱠᱷᱟᱹᱛᱤᱨ ᱟᱞᱮ ᱟᱹᱰᱤ ᱮᱴᱠᱮᱴᱚᱬᱮ ᱨᱮ ᱢᱮᱱᱟᱜ ᱵᱮᱱᱟ, ᱢᱮᱱᱟᱜ ᱞᱮᱭᱟ᱾ ᱟᱵᱮᱱ ᱵᱟᱝ ᱠᱷᱟᱹᱛᱤᱨ ᱟᱞᱮ ᱱᱚᱰᱮ ᱠᱷᱚᱱ ᱚᱠᱟ ᱦᱚᱸ ᱵᱟᱞᱮ ᱥᱮᱱ ᱫᱟᱲᱮᱭᱟᱜ ᱠᱟᱱᱟ ᱥᱮ ᱵᱟᱞᱮ ᱪᱤᱠᱟᱹ ᱫᱟᱲᱮᱭᱟᱜ ᱠᱟᱱᱟ᱾ ᱢᱟ ᱡᱟᱦᱟᱸ ᱨᱮᱜᱮ ᱵᱮᱱ ᱛᱟᱦᱮᱱᱟ, ᱟᱵᱮᱱ ᱴᱷᱮᱱ ᱱᱮᱦᱚᱨ ᱛᱟᱦᱮᱱ ᱠᱟᱱᱟ, ᱟᱵᱮᱱᱟᱜ ᱥᱤᱨᱯᱟᱹ ᱱᱚᱰᱮ ᱠᱷᱚᱱ ᱤᱫᱤ ᱛᱟᱵᱮᱱ᱾ ᱤᱧ ᱫᱟᱫᱟ ᱪᱟᱞᱟᱜ ᱠᱟᱱᱟᱭ, ᱠᱚᱭᱞᱟᱱᱮ ᱪᱟᱞᱟᱜ ᱠᱟᱱᱟᱭ, ᱤᱧ ᱵᱩᱱᱤ ᱪᱟᱞᱟᱜ ᱠᱟᱱᱟᱭ, ᱯᱮᱭᱟ ᱤᱧ ᱵᱩᱱᱩ ᱛᱟᱠᱚ ᱟᱨ ᱠᱚᱭᱞᱟᱱ᱾ ᱢᱟ ᱛᱚ ᱥᱟᱣᱩᱱᱰ ᱛᱟᱦᱮᱸ ᱠᱟᱱᱟ ᱦᱚᱨᱤᱱ ᱴᱚᱞᱤ᱾ ᱦᱚᱨᱤᱱ ᱴᱚᱞᱤ᱾ ᱜᱩᱴᱤᱭᱟᱹᱣ ᱫᱟᱠᱚ᱾ ᱜᱩᱴᱤᱭᱟᱹᱣ ᱫᱟᱠᱚ, ᱵᱷᱟᱜᱤ ᱜᱮ᱾ ᱯᱩᱨᱟᱹ ᱥᱳᱭ ᱥᱟᱹᱛ᱾ ᱫᱚᱠᱟᱱ ᱨᱮ ᱞᱚᱞᱚ ᱞᱚᱞᱚ ᱡᱤᱞᱟᱹᱯᱤ, ᱞᱚᱞᱚ ᱞᱚᱞᱚ ᱪᱚᱯ, ᱯᱟᱯᱚᱲ ᱵᱷᱟᱡᱟ ᱧᱟᱢᱚᱜ ᱠᱟᱱᱟ᱾ ᱵᱟᱹᱵᱩ ᱛᱟᱠᱚ, ᱢᱟᱹᱭ ᱛᱟᱠᱚ, ᱜᱚᱜᱚ ᱛᱟᱠᱚ, ᱫᱟᱹᱭ ᱛᱟᱠᱚ, ᱡᱚᱛᱚ ᱦᱚᱲ ᱪᱟᱞᱟᱜ ᱛᱟᱵᱚᱱ ᱯᱮ ᱫᱚᱠᱟᱱ ᱛᱮ ᱟᱨ ᱞᱚᱞᱚ ᱞᱚᱞᱚ ᱡᱤᱞᱟᱹᱯᱤ ᱯᱟᱯᱚᱲ ᱦᱟᱛᱟᱣ ᱛᱟᱵᱚᱱ ᱯᱮ᱾ ᱪᱟᱵᱟᱭᱮᱱ ᱫᱚ? ᱪᱟᱵᱟᱭᱮᱱ ᱛᱟᱯᱮ ᱫᱚ ᱡᱤᱞᱟᱹᱯᱤ ᱠᱚ? ᱮ ᱵᱚᱭᱦᱟ, ᱡᱟᱦᱟᱸᱭ ᱠᱚ ᱡᱤᱞᱟᱹᱯᱤ ᱦᱟᱛᱟᱣ ᱯᱮ ᱦᱮᱡ ᱠᱟᱱᱟ, ᱡᱷᱚᱛᱚ ᱠᱤᱪᱷᱩ ᱪᱟᱵᱟ ᱟᱠᱟᱱᱟ᱾ ᱡᱤᱞᱟᱹᱯᱤ ᱠᱚ ᱪᱟᱵᱟ, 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 ᱪᱟᱵᱟ᱾ ᱮᱠᱵᱟᱨᱮ ᱪᱟᱵᱟ᱾ ᱪᱮᱫ ᱦᱚᱸ ᱵᱟᱹᱱᱩᱜ᱾ ᱪᱟᱞᱟᱣ ᱠᱟᱛᱮ ᱦᱮᱡ ᱮᱱᱟ᱾ ᱚᱱᱟ ᱫᱚ ᱮᱠᱫᱚᱢ ᱜᱮ ᱵᱟᱭ ᱟᱹᱜᱩᱭᱟ᱾ ᱪᱚ ᱫᱚ ᱦᱟᱱᱛᱮ ᱨᱮ, ᱦᱟᱸᱰᱮ ᱨᱟᱭᱤᱥ ᱵᱤᱭᱟᱨ ᱵᱚᱱ ᱢᱟᱹᱨᱟ ᱨᱮᱵᱚᱱ ᱪᱟᱞᱟᱜᱼᱟ᱾ ᱨᱟᱭᱤᱥ ᱵᱤᱭᱟᱨ ᱮᱢ ᱢᱟᱹᱨᱟ᱾ ᱪᱚᱠ ᱨᱮ᱾ ᱨᱟᱭᱤᱥ ᱵᱤᱭᱟᱨ ᱮᱢ ᱢᱟᱹᱨᱟ᱾ ᱜᱩᱱᱯᱩᱨ ᱨᱮ ᱪᱚᱠ ᱨᱮ᱾ ᱞᱟᱠᱪᱟᱨ ᱟᱨᱡᱚ ᱢᱚᱦᱚᱞ ᱰᱨᱟᱢᱟᱴᱤᱠ ᱠᱞᱟᱵᱽ ᱨᱮᱱ ᱥᱩᱛᱨᱮᱛ ᱜᱚᱢᱠᱮ ᱡᱩᱫᱤ ᱢᱮᱱᱟᱜ ᱵᱮᱱ ᱠᱷᱟᱱ ᱱᱚᱰᱮ, ᱢᱟ ᱟᱫᱚ ᱟᱞᱚᱵᱮᱱ ᱵᱤᱞᱚᱢᱟ᱾ ᱟᱵᱮᱱᱟᱜ ᱥᱤᱨᱯᱟᱹ ᱤᱫᱤ ᱞᱟᱹᱜᱤᱫ ᱵᱟᱨ ᱵᱟᱨ ᱞᱤᱧ ᱱᱮᱦᱚᱨ ᱟᱵᱮᱱ ᱠᱟᱱᱟ᱾ ᱟᱵᱮᱱ ᱵᱟᱝ ᱠᱷᱟᱹᱛᱤᱨ ᱛᱮ ᱟᱹᱞᱤᱧ ᱱᱚᱰᱮ ᱠᱷᱚᱱ ᱚᱠᱟ ᱦᱚᱸ ᱵᱟᱹᱞᱤᱧ ᱥᱮᱱ ᱫᱟᱲᱮᱭᱟᱜ ᱠᱟᱱᱟ᱾ 69᱾ ᱟᱫᱚ ᱠᱚᱢ ᱜᱷᱟᱹᱲᱤᱡ ᱫᱚ ᱛᱟᱦᱮᱱᱟ᱾ ᱯᱨᱳᱜᱨᱟᱢ ᱠᱷᱟᱱ ᱡᱟᱦᱟᱸ ᱛᱤᱱᱟᱹᱜ ᱟᱭᱢᱟ ᱴᱟᱭᱤᱢ᱾ ᱦᱳᱭ, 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 ᱦᱳᱭ᱾ ᱡᱚᱛᱚ ᱠᱚ ᱫᱟᱹᱲ ᱪᱟᱵᱟ ᱠᱟᱫᱟ, ᱟᱞᱮ ᱦᱚᱸᱞᱮ ᱫᱟᱹᱲᱟ᱾ ᱟᱨ ᱫᱷᱤᱱᱟᱹᱱ ᱦᱟᱸᱜ ᱠᱷᱟᱱ ᱧᱮᱞ ᱯᱮ᱾ ᱮᱭ ᱫᱷᱤᱱᱟᱹᱱ ᱚᱠᱚᱭ ᱠᱚᱯᱮ ᱪᱟᱞᱟᱜ ᱠᱟᱱᱟ? ᱠᱮᱸᱫᱟᱯᱟᱲᱟ᱾ ᱠᱮᱸᱫᱟᱯᱟᱲᱟ᱾ ᱠᱮᱸᱫᱟᱯᱟᱲᱟ ᱯᱨᱳᱜᱨᱟᱢ ᱧᱮᱞ, ᱴᱷᱤᱠ ᱟᱪᱷᱮ? ᱫᱮᱠᱷᱤ ᱧᱮᱞ ᱫᱟᱞᱮ, ᱡᱩᱫᱤ ᱫᱟᱜ ᱡᱟᱹᱲᱤ ᱵᱟᱝ ᱦᱤᱡᱩᱜᱼᱟ, ᱛᱟᱦᱞᱮ ᱞᱮ ᱪᱟᱞᱟᱜᱼᱟ᱾ ᱠᱮᱸᱫᱟᱯᱟᱲᱟ ᱢᱤᱫ ᱴᱷᱮᱱ ᱴᱷᱤᱠ ᱜᱮᱭᱟ, ᱢᱤᱫ ᱴᱷᱮᱱ ᱜᱮ ᱦᱳᱭᱛᱳ ᱦᱩᱭᱩᱜ ᱠᱟᱱᱟ᱾ ᱢᱟᱱᱮ ᱵᱟᱸᱫᱷᱟᱱ ᱠᱚ ᱞᱮᱠᱟ᱾ ᱞᱟᱠᱪᱟᱨ ᱟᱨᱡᱚ ᱢᱚᱦᱚᱞ ᱰᱨᱟᱢᱟᱴᱤᱠ ᱠᱞᱟᱵᱽ ᱨᱮᱱ ᱥᱩᱛᱨᱮᱛ ᱜᱚᱢᱠᱮ, ᱢᱟ ᱟᱫᱚ ᱟᱞᱚᱵᱮᱱ ᱵᱤᱞᱚᱢᱟ, ᱟᱞᱚᱵᱮᱱ ᱫᱮᱨᱤᱭᱟ, ᱠᱟᱨᱚᱱ ᱟᱵᱮᱱ ᱠᱷᱟᱹᱛᱤᱨ ᱱᱚᱰᱮ ᱟᱹᱰᱤ ᱡᱳᱨ ᱮᱴᱠᱮᱴᱚᱬᱮ ᱨᱮ ᱢᱮᱱᱟᱜ ᱞᱮᱭᱟ᱾ ᱟᱵᱮᱱᱟᱜ ᱯᱩᱨᱚᱥᱠᱟᱨ ᱵᱟᱝ ᱵᱮᱱ ᱤᱫᱤ ᱫᱟᱲᱮᱭᱟᱜ ᱠᱟᱱᱛᱮ ᱟᱞᱮ ᱦᱚᱸ ᱟᱹᱰᱤ ᱠᱚᱥᱴᱚ ᱨᱮᱜᱮ ᱢᱮᱱᱟᱜ ᱞᱮᱭᱟ᱾ ᱟᱞᱮ ᱦᱚᱸ ᱠᱚᱥᱴᱚ ᱨᱮᱜᱮ ᱢᱮᱱᱟᱜ ᱞᱮᱭᱟ᱾